ᱪᱟᱹᱥᱤ ᱠᱚ ᱡᱟᱦᱟᱸ ᱟᱭᱤᱱ ᱨᱟᱠᱟᱵ ᱨᱮᱱᱟᱜ ᱫᱟᱹᱵᱤ ᱛᱮᱠᱚ ᱦᱩᱞᱥᱟᱹᱭᱮᱫᱟ, ᱚᱱᱟ ᱫᱚ ᱵᱟᱝ ᱵᱚᱫᱚᱞᱚᱜᱼᱟ ᱢᱮᱱᱛᱮ ᱞᱟᱹᱭ ᱠᱮᱫᱟᱭ ᱤᱭᱩᱱᱤᱭᱚᱱ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝᱦᱚ ᱛᱳᱢᱚᱨ᱾ कोई कमी नहीं है। भारत सरकार किसान से वार्ता करने के लिए तैयार है। रिपील को छोड़कर एक्ट से संबंधित प्रावधान पर कोई भी किसान यूनियन आधी रात को बात करने को तैयार है, तो नरेंद्र सिंह तोमर उसका स्वागत करें। ᱵᱷᱟᱨᱚᱛ ᱨᱤᱱᱤᱡ ᱧᱩᱛᱩᱢᱟᱱ ᱮᱛᱷᱞᱤᱴ ᱢᱤᱞᱠᱷᱟ ᱥᱤᱝ ᱟᱜ ᱡᱤᱣᱤ ᱵᱟᱹᱛᱤ ᱤᱬᱤᱡ ᱮᱱ ᱛᱟᱭᱟ᱾ ᱩᱢᱮᱨ ᱦᱩᱭ ᱞᱮᱱ ᱛᱟᱭᱟ 91 ᱥᱮᱨᱢᱟ᱾ ᱮᱛᱷᱞᱤᱴ ᱢᱤᱞᱠᱷᱟ ᱥᱤᱝ ᱵᱚᱸᱜᱟ ᱛᱟᱞᱟᱭᱮᱱ ᱛᱟᱭᱚᱢ ᱥᱚᱪᱤᱱ ᱛᱮᱱᱰᱩᱞᱠᱟᱨ ᱟᱨ ᱵᱤᱨᱮᱱᱫᱨᱚ ᱥᱮᱵᱚᱠ ᱢᱤᱞᱠᱷᱟ ᱥᱤᱝ ᱵᱷᱟᱨᱚᱛ ᱨᱚᱛᱱᱚ ᱮᱢ ᱨᱮᱱᱟᱜ ᱠᱤᱱ ᱫᱟᱹᱵᱤ ᱠᱮᱫᱟ᱾ ᱵᱤᱦᱟᱨ ᱨᱮ ᱫᱟᱜ ᱡᱟᱹᱲᱤ ᱠᱷᱟᱹᱛᱤᱨ ᱜᱟᱱᱫᱟᱠ ᱱᱟᱹᱭ ᱨᱮ ᱫᱟᱜ ᱟᱹᱰᱤ ᱡᱟᱹᱥᱛᱤ ᱟᱠᱟᱱᱟ᱾ ᱚᱱᱟ ᱠᱷᱟᱹᱛᱤᱨ ᱥᱟᱦᱮᱵᱽᱜᱚᱸᱡᱽ ᱟᱨ ᱯᱟᱹᱨᱩ ᱨᱮᱱᱟᱜ 24 ᱜᱚᱴᱟᱝ ᱟᱹᱛᱩ ᱫᱟᱜ ᱞᱟᱛᱟᱨ ᱨᱮ ᱩᱱᱩᱢ ᱟᱠᱟᱱᱟ᱾ ᱡᱷᱟᱲᱠᱷᱚᱸᱰ ᱡᱟᱢᱛᱟᱲᱟ ᱨᱮ ᱨᱟᱡᱽᱟᱹᱨᱤ ᱫᱚᱞ ᱨᱮᱱ ᱟᱹᱜᱩᱣᱟᱹᱱ ᱠᱚ ᱟᱹᱫᱤᱵᱟᱹᱥᱤ ᱠᱚ ᱟᱠᱚᱣᱟᱜ ᱦᱚᱠ ᱟᱹᱭᱫᱟᱹᱨ ᱧᱟᱢ ᱦᱚᱪᱚ ᱠᱚ ᱞᱟᱹᱜᱤᱫ ᱛᱮᱠᱚ ᱱᱮᱭᱟᱣ ᱠᱷᱟᱹᱯᱟᱹᱨᱤᱜ ᱠᱟᱱᱟ᱾ ᱢᱮᱱᱠᱷᱟᱱ ᱟᱹᱫᱤᱵᱟᱹᱥᱤ ᱠᱚᱣᱟᱜ ᱞᱟᱹᱭ, ᱩᱱᱠᱩ ᱟᱠᱚᱣᱟᱜ ᱦᱚᱠ ᱟᱹᱭᱫᱟᱹᱨ ᱱᱤᱛ ᱫᱷᱟᱹᱵᱤᱡ ᱵᱟᱠᱚ ᱧᱟᱢ ᱟᱠᱟᱫᱟ᱾ अमर बावरी, ये दो नंबरी लोग हैं। ये फर्जीवाड़ा का हेडमास्टर है ये व्यक्ति। जब ये मंत्री था, झारखंड की जमीन को बेच दिया, दलितों का जमीन बेच दिया। दलित हमारा किस हाल में था, कभी सुधि नहीं ली इस व्यक्ति ने। 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱛᱮ ᱟᱹᱰᱤ ᱞᱚᱜᱚᱱ ᱜᱮ ᱥᱚᱫᱚᱨᱟᱭ ᱵᱤᱰᱟᱹᱣ ᱨᱮᱱᱟᱜ ᱚᱨᱡᱚ ᱡᱮᱮᱥᱥᱤ ᱵᱳᱨᱰ᱾ ᱡᱷᱟᱲᱠᱷᱚᱸᱰ ᱯᱚᱱᱚᱛ ᱨᱮᱱ ᱛᱤᱠᱪᱷᱟᱹ ᱢᱚᱱᱛᱨᱤ ᱵᱤ ᱵᱟᱱᱱᱟ ᱜᱩᱯᱛᱟ ᱯᱚᱱᱚᱛ ᱨᱮᱱ 45 ᱠᱷᱚᱱ ᱡᱟᱹᱥᱛᱤ ᱩᱢᱮᱨᱟᱱ ᱦᱚᱲ ᱠᱚ ᱞᱟᱹᱜᱤᱫ ᱠᱳᱨᱳᱱᱟ ᱴᱤᱠᱟ ᱮᱢ ᱠᱟᱹᱢᱤ ᱦᱚᱨᱟᱭ ᱩᱰᱷᱟᱹᱣ ᱥᱟᱹᱜᱩᱱ ᱠᱮᱫᱟ ᱵᱷᱤᱰᱤᱭᱳ ᱠᱚᱱᱯᱷᱟᱨᱮᱱᱥ ᱛᱟᱞᱟᱛᱮ᱾ और यही आज जो स्टेप गवर्नमेंट ऑफ इंडिया के द्वारा राज्य सरकार के परामर्श के बाद में जो लिया गया है, इससे ये प्रक्रिया भी खत्म हो गई है। अब जो है हम लोग ग्रामीण क्षेत्र का जो वैक्सीनेशन है वो इमीडिएटली बढ़ेगा। ᱫᱟᱨᱟᱭ ᱠᱟᱱ ᱴᱳᱠᱤᱭᱳ ᱚᱞᱤᱢᱯᱤᱠᱥ ᱞᱟᱹᱜᱤᱫ ᱵᱷᱟᱨᱚᱛ ᱫᱤᱥᱚᱢ ᱨᱮᱱ ᱠᱚᱲᱟ ᱦᱚᱯᱚᱱ ᱟᱨ ᱛᱤᱨᱞᱟᱹ ᱠᱚᱣᱟᱜ ᱧᱩᱛᱩᱢ ᱧᱩᱢ ᱦᱟᱞᱟᱝ ᱟᱠᱟᱱᱟ᱾ ᱱᱤᱭᱟᱹ ᱫᱷᱟᱣ ᱳᱰᱤᱥᱟ ᱯᱚᱱᱚᱛ ᱠᱷᱚᱱ ᱵᱟᱨᱭᱟ ᱠᱚᱲᱟ ᱜᱤᱫᱽᱨᱟᱹ ᱟᱨ ᱢᱤᱫᱴᱟᱝ ᱛᱤᱨᱞᱟᱹ ᱫᱟᱣ ᱠᱚ ᱧᱟᱢ ᱟᱠᱟᱫᱟ᱾ ᱥᱟᱱᱛᱟᱞ ᱥᱚᱢᱟᱡᱽ ᱨᱮᱱᱟᱜ ᱦᱚᱠ ᱟᱹᱭᱫᱟᱹᱨ ᱧᱟᱢ ᱞᱟᱹᱜᱤᱫ ᱟᱨ ᱡᱩᱣᱟᱹᱱ ᱠᱚ ᱥᱚᱢᱟᱡᱽ ᱠᱟᱹᱢᱤ ᱨᱮ ᱟᱹᱭᱩᱨ ᱥᱩᱛᱩᱜ ᱠᱚ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱡᱟᱹᱨᱩᱢ ᱢᱟᱦᱟ ᱦᱤᱞᱳᱜ ᱯᱩᱨᱵᱚ ᱵᱚᱨᱫᱷᱚᱢᱟᱱ ᱨᱮᱱᱟᱜ ᱠᱟᱞᱱᱟ ᱨᱮ ᱯᱟᱨᱜᱟᱱᱟ ᱚᱯᱷᱤᱥ ᱨᱮ ᱢᱤᱫᱴᱟᱝ ᱫᱩᱯᱲᱩᱵ ᱠᱚ ᱫᱚᱦᱚ ᱞᱮᱫᱟ᱾ ᱠᱟᱞᱤᱢᱯᱚᱝ ᱨᱮ ᱟᱨᱦᱚᱸ ᱢᱤᱫ ᱫᱷᱟᱣ ᱵᱩᱨᱩ ᱫᱷᱟᱹᱥᱩᱲ ᱜᱷᱚᱴᱚᱱ ᱨᱮ ᱵᱟᱨ ᱦᱚᱲ ᱠᱤᱱ ᱜᱚᱡ ᱜᱩᱨ ᱟᱠᱟᱱᱟ, ᱥᱟᱶᱛᱮ ᱢᱚᱬᱮ ᱦᱚᱲ ᱟᱹᱰᱤ ᱡᱟᱹᱥᱛᱤ ᱠᱚ ᱜᱷᱟᱹᱞ ᱟᱠᱟᱱᱟ᱾ बोल्डर फर्श से गिर गया था। कितने बजे हुआ? 10 बजे के आसपास रात को। अच्छा, कितने लोग थे आप लोग काम कर रहे थे? छः आदमी पूरे शिफ्ट में, सभी को लगा, सब कोई लगा, दो आदमी एक्सपायर हो गए।